आदिवासी ईसाई बन चुके हैं, वो दोहरा लाभ भी लेते हैं, तो उनको डीलिस्टिंग करना चाहिए, एसटी सूची से हटाना चाहिए। क्योंकि हम लोग अधिकांश आदिवासी प्रकृति पूजक हैं, हम हिंदू, मुसलमान, ईसाई नहीं हैं। हमारी पूजा पद्धति, सोच, संस्कार, जीवन मूल्य सब प्रकृति से जुड़ा हुआ है। और अधिकांश अभी लोग ईसाई बने हैं, और जैसे वो ईसाई बनते हैं तो उनकी धर्म चूंकि ये विदेशी है, उनका भाषा, संस्कृति, सोच, संस्कार भी विदेशी है, इससे हमको भारी नुकसान हो रहा है। हमारा जो पुराना विरासत है, उसमें आघात पहुंच रहा है। ᱱᱚᱣᱟ ᱵᱷᱤᱰᱤᱭᱳ ᱯᱮ ᱧᱮᱞᱮᱫ ᱥᱟᱱᱟᱢ ᱵᱚᱭᱦᱟ ᱟᱨ ᱢᱤᱥᱨᱟ ᱠᱚ ᱡᱚᱦᱟᱨ ᱟᱨ ᱡᱤᱥᱩ ᱢᱟᱨᱟᱝ᱾ ᱛᱮᱦᱮᱧ ᱵᱷᱟᱨᱚᱛ ᱫᱤᱥᱚᱢ ᱨᱮ ᱟᱭᱢᱟ ᱥᱴᱮᱴ ᱨᱮ ᱤᱥᱟᱹᱭ ᱠᱚ ᱪᱮᱛᱟᱱ ᱨᱮ ᱟᱠᱨᱚᱢᱚᱬ ᱟᱨ ᱪᱟᱨᱪ ᱪᱮᱛᱟᱱ ᱨᱮ ᱟᱠᱨᱚᱢᱚᱬ, ᱵᱤᱥᱮᱥᱤ ᱠᱚᱠᱚ ᱛᱟᱲᱱᱟ ᱦᱚᱪᱚᱜ ᱠᱟᱱᱟ ᱟᱨ ᱯᱟᱥᱴᱚᱨ ᱠᱚ ᱡᱮᱞ ᱨᱮᱠᱚ ᱵᱷᱩᱨᱛᱤᱭᱮᱫ ᱠᱚᱣᱟ᱾ ᱱᱚᱣᱟ ᱫᱚᱥ ᱞᱟᱜᱟᱣ ᱠᱟᱛᱮ ᱡᱮ ᱤᱥᱟᱹᱭ ᱢᱤᱥᱱᱟᱨᱤ ᱯᱟᱥᱴᱚᱨ ᱠᱚ ᱴᱟᱠᱟ ᱯᱚᱭᱥᱟ, ᱫᱷᱚᱱ ᱞᱚᱵᱽ ᱞᱟᱞᱚᱪ ᱫᱮᱠᱷᱟᱣ ᱠᱟᱛᱮ ᱤᱥᱟᱹᱭ ᱫᱷᱚᱨᱚᱢ ᱛᱮᱠᱚ ᱠᱚᱱᱵᱷᱟᱨᱴᱮᱰ ᱤᱫᱤᱭᱮᱫ ᱠᱚᱣᱟ ᱢᱮᱱᱛᱮ᱾ ᱱᱚᱣᱟ ᱢᱤᱫᱴᱟᱝ ᱢᱟᱨᱟᱝ ᱴᱨᱮᱱᱰᱤᱝ ᱱᱤᱭᱩᱡᱽ ᱨᱮ ᱯᱟᱞᱴᱟᱣ ᱟᱠᱟᱱᱟ ᱛᱮᱦᱮᱧ ᱵᱷᱟᱨᱚᱛ ᱫᱤᱥᱚᱢ ᱨᱮ᱾ ᱟᱨ ᱚᱱᱟ ᱥᱟᱶᱛᱮ ᱤᱥᱟᱹᱭ ᱟᱹᱫᱤᱵᱟᱹᱥᱤ ᱠᱚᱦᱚᱸ ᱰᱤᱞᱤᱥᱴᱤᱝ ᱨᱮᱭᱟᱜ ᱢᱟᱝ ᱨᱟᱠᱟᱵ ᱠᱟᱱᱟ᱾ ᱟᱹᱫᱤᱵᱟᱹᱥᱤ ᱠᱚ ᱡᱟᱦᱟᱸ ᱟᱠᱚᱣᱟᱜ ᱥᱩᱵᱤᱫᱷᱟ ᱥᱩᱡᱳᱜᱽ ᱥᱚᱨᱠᱟᱨ ᱴᱷᱮᱱ ᱠᱷᱚᱱᱟᱜ ᱠᱚ ᱧᱟᱢᱮᱫ ᱛᱟᱦᱮᱸᱫ, ᱡᱟᱦᱟᱸ ᱨᱤᱡᱟᱨᱵᱷᱮᱥᱚᱱ ᱢᱮᱱᱟᱜᱼᱟ, ᱟᱨ ᱚᱱᱟ ᱦᱚᱸ ᱩᱱᱠᱩ ᱴᱷᱮᱱ ᱠᱷᱚᱱᱟᱜ ᱩᱰᱩᱠ ᱜᱤᱰᱤ ᱞᱟᱹᱜᱤᱫ ᱛᱮᱠᱚ ᱫᱟᱹᱵᱤ ᱢᱟᱝ ᱠᱚ ᱨᱟᱠᱟᱵᱮᱜᱼᱟ᱾ ᱟᱭᱢᱟ ᱨᱟᱡᱽᱱᱤᱛᱤ ᱦᱚᱲ ᱱᱚᱣᱟ ᱤᱫᱤ ᱠᱟᱛᱮ ᱨᱮᱞᱤ, ᱟᱭᱢᱟ ᱯᱨᱚᱠᱟᱨ ᱟᱣᱟᱡᱽ ᱠᱚ ᱨᱟᱠᱟᱵᱮᱜᱼᱟ ᱡᱮ ᱤᱥᱟᱹᱭ ᱟᱹᱫᱤᱵᱟᱹᱥᱤ ᱠᱚᱫᱚ ᱠᱚ ᱰᱤᱞᱤᱥᱴᱤᱝᱚᱜ ᱢᱟ ᱢᱮᱱᱛᱮ᱾ ᱤᱧᱟᱹᱜ ᱱᱚᱣᱟ ᱵᱷᱤᱰᱤᱭᱳ ᱵᱮᱱᱟᱣ ᱨᱮᱭᱟᱜ ᱩᱫᱽᱫᱮᱥᱥᱚ ᱠᱟᱱᱟ, ᱡᱩᱫᱤ ᱤᱥᱟᱹᱭ ᱟᱹᱫᱤᱵᱟᱹᱥᱤ ᱠᱚ ᱛᱮᱦᱮᱧ ᱠᱚ ᱰᱤᱞᱤᱥᱴᱤᱝᱚᱜᱼᱟ, ᱛᱟᱦᱚᱞᱮ ᱱᱚᱣᱟ ᱨᱮᱭᱟᱜ ᱞᱟᱵᱷ ᱚᱠᱚᱭᱟᱜ ᱦᱩᱭᱩᱜᱼᱟ? ᱟᱯᱮ ᱠᱚᱣᱟᱜ ᱡᱟᱱᱠᱟᱨᱤ ᱞᱟᱹᱜᱤᱫ ᱤᱧ ᱞᱟᱹᱭ ᱫᱚᱦᱚᱭᱮᱫᱼᱟ ᱡᱮ ᱟᱨᱮᱥᱮᱥ, ᱵᱚᱡᱽᱨᱚᱝ ᱞᱮᱠᱟᱱ ᱫᱚᱞ ᱠᱚ, ᱮᱢᱚᱱᱠᱤ ᱵᱤᱡᱮᱯᱤ ᱥᱚᱨᱠᱟᱨ ᱦᱚᱸ ᱵᱷᱟᱨᱚᱛ ᱫᱤᱥᱚᱢ ᱢᱤᱫᱴᱟᱝ ᱦᱤᱱᱫᱩ ᱨᱟᱥᱴᱨᱚ ᱵᱮᱱᱟᱣ ᱞᱟᱹᱜᱤᱫ ᱠᱩᱨᱩᱢᱩᱴᱩ ᱨᱮ ᱢᱮᱱᱟᱭᱟ᱾ ᱟᱨ ᱫᱚᱥᱟᱨ ᱠᱟᱛᱷᱟ ᱦᱩᱭᱩᱜ ᱠᱟᱱᱟ, ᱟᱹᱫᱤᱵᱟᱹᱥᱤ ᱠᱚᱣᱟᱜ ᱡᱚᱝᱜᱚᱞ ᱡᱚᱢᱤ ᱠᱷᱚᱱᱤᱡᱽ ᱪᱮᱛᱟᱱ ᱨᱮ ᱟᱠᱚᱣᱟᱜ ᱠᱩᱫᱨᱤᱥᱴᱤ ᱢᱮᱱᱟᱜᱼᱟ᱾ ᱵᱤᱡᱮᱯᱤ ᱥᱚᱨᱠᱟᱨ ᱚᱱᱟ ᱤᱫᱤ ᱠᱟᱛᱮ ᱟᱭᱢᱟ ᱯᱨᱚᱠᱟᱨ ᱪᱚᱠᱨᱟᱱᱛᱚ ᱛᱮᱦᱮᱧ ᱮ ᱪᱟᱹᱞᱩ ᱟᱠᱟᱫᱼᱟ ᱟᱨ ᱚᱱᱟ ᱟᱡᱟᱜ ᱛᱤ ᱛᱮ ᱤᱫᱤ ᱥᱟᱱᱟᱭᱮ ᱠᱟᱱᱟ᱾ ᱛᱚ ᱚᱠᱟ ᱞᱮᱠᱟᱛᱮ ᱤᱫᱤᱭᱟᱭ? ᱟᱭᱢᱟ ᱪᱮᱥᱴᱟ ᱯᱚᱨᱮ ᱱᱚᱣᱟ ᱪᱚᱠᱨᱟᱱᱛᱚ ᱨᱮ ᱢᱮᱱᱟᱭᱟ ᱡᱮ ᱟᱹᱫᱤᱵᱟᱹᱥᱤ ᱠᱚᱣᱟᱜ ᱯᱚᱯᱩᱞᱮᱥᱚᱱ ᱜᱷᱟᱴᱟᱣ ᱞᱮᱠᱷᱟᱱ ᱟᱹᱫᱤᱵᱟᱹᱥᱤ ᱠᱚᱣᱟᱜ ᱠᱷᱮᱛᱨᱚ ᱵᱟᱝᱢᱟ ᱚᱱᱩᱥᱩᱪᱤᱛ ᱡᱚᱱᱚᱡᱟᱛᱤ ᱠᱷᱮᱛᱨᱚ ᱵᱟᱝ ᱜᱚᱬᱛᱤᱜᱼᱟ ᱟᱨ ᱟᱹᱫᱤᱵᱟᱹᱥᱤ ᱠᱚᱣᱟᱜ ᱪᱮᱛᱟᱱ ᱨᱮ ᱠᱳᱱᱳ ᱚᱫᱷᱤᱠᱟᱨ ᱵᱟᱝ ᱛᱟᱦᱮᱱᱟ, ᱡᱟᱦᱟᱸ ᱡᱚᱝᱜᱚᱞ ᱡᱚᱢᱤ ᱟᱨ ᱠᱷᱚᱱᱤᱡᱽ ᱪᱮᱛᱟᱱ ᱨᱮ᱾ ᱱᱚᱣᱟ ᱟᱫᱷᱟᱨ ᱛᱮ ᱱᱚᱣᱟ ᱮᱡᱮᱱᱰᱟ ᱵᱤᱡᱮᱯᱤ ᱥᱚᱨᱠᱟᱨᱮ ᱪᱟᱹᱞᱩ ᱟᱠᱟᱫᱼᱟ᱾ ᱡᱩᱫᱤ ᱤᱥᱟᱹᱭ ᱟᱹᱫᱤᱵᱟᱹᱥᱤ ᱠᱚ ᱛᱮᱦᱮᱧ ᱠᱚ ᱰᱤᱞᱤᱥᱴᱤᱝᱚᱜᱼᱟ, ᱚᱱᱟ ᱯᱚᱨᱮᱛᱮ ᱡᱟᱦᱟᱸ ᱛᱤᱱᱟᱹᱜ ᱟᱨ ᱠᱚᱠᱚ ᱛᱟᱦᱮᱱ ᱠᱟᱱᱟ, ᱡᱟᱦᱟᱸᱭ ᱟᱹᱫᱤᱵᱟᱹᱥᱤ ᱠᱚ ᱦᱤᱱᱫᱩ ᱟᱠᱟᱱᱟ, ᱩᱱᱠᱩ ᱦᱚᱸᱠᱚ ᱰᱤᱞᱤᱥᱴᱤᱝᱚᱜᱼᱟ᱾ ᱚᱱᱟ ᱯᱚᱨᱮᱛᱮ ᱡᱟᱦᱟᱸ ᱟᱨ ᱮᱴᱟᱜ ᱫᱷᱚᱨᱚᱢ ᱠᱚ ᱟᱯᱱᱟᱨ ᱟᱠᱟᱫ, ᱩᱱᱠᱩ ᱟᱹᱫᱤᱵᱟᱹᱥᱤ ᱠᱚᱦᱚᱸ, ᱩᱱᱠᱩ ᱦᱚᱸᱠᱚ ᱰᱤᱞᱤᱥᱴᱤᱝᱚᱜᱼᱟ᱾ ᱟᱨ ᱱᱚᱝᱠᱟ ᱠᱟᱛᱮ ᱟᱹᱫᱤᱵᱟᱹᱥᱤ ᱠᱚᱣᱟᱜ ᱥᱚᱝᱠᱷᱟ ᱜᱷᱟᱴᱟᱜᱼᱟ ᱟᱨ ᱯᱷᱟᱭᱫᱟ ᱨᱟᱠᱟᱵᱟᱭ ᱥᱚᱨᱠᱟᱨ᱾ ᱱᱚᱣᱟ ᱮᱡᱮᱱᱰᱟ ᱪᱟᱹᱞᱩ ᱟᱠᱟᱱᱟ᱾ ᱟᱹᱫᱤᱵᱟᱹᱥᱤ ᱜᱮ ᱟᱹᱫᱤᱵᱟᱹᱥᱤᱭᱮ ᱩᱰᱩᱠ ᱜᱤᱰᱤᱭᱟᱭ, ᱟᱹᱫᱤᱵᱟᱹᱥᱤ ᱟᱹᱫᱤᱵᱟᱹᱥᱤ ᱪᱮᱛᱟᱱ ᱨᱮ ᱵᱤᱨᱩᱫᱷ ᱟᱨ ᱞᱟᱹᱲᱦᱟᱹᱭᱟᱭ᱾ ᱟᱨ ᱫᱷᱟᱨᱢᱤᱠ ᱪᱤᱱᱛᱟᱹᱫᱷᱟᱨᱟ ᱵᱷᱟᱵᱽᱱᱟ ᱠᱚ ᱚᱱᱟ ᱪᱮᱛᱟᱱ ᱨᱮ ᱩᱱᱠᱩ ᱠᱚ ᱞᱟᱹᱜᱩᱭᱟ, ᱡᱟᱦᱟᱸ ᱯᱚᱨᱮ ᱨᱮ ᱡᱮᱢᱚᱱ ᱟᱹᱫᱤᱵᱟᱹᱥᱤ ᱠᱚ ᱫᱷᱟᱨᱢᱤᱠ ᱵᱷᱟᱵᱽᱱᱟ ᱤᱫᱤ ᱠᱟᱛᱮ ᱟᱭᱢᱟ ᱤᱥᱟᱹᱭ ᱟᱹᱫᱤᱵᱟᱹᱥᱤ ᱠᱚ ᱪᱮᱛᱟᱱ ᱨᱮ ᱵᱟᱝᱢᱟ ᱮᱴᱟᱜ ᱫᱷᱚᱨᱚᱢ ᱪᱮᱛᱟᱱ ᱨᱮ ᱩᱱᱠᱩ ᱡᱮᱢᱚᱱ ᱠᱚ ᱞᱟᱹᱲᱦᱟᱹᱭ ᱢᱟ᱾ ᱱᱚᱣᱟ ᱟᱹᱫᱤᱵᱟᱹᱥᱤ ᱠᱚ ᱟᱹᱫᱤᱵᱟᱹᱥᱤ ᱪᱮᱛᱟᱱ ᱨᱮ ᱢᱤᱫᱴᱟᱝ ᱟᱠᱚᱣᱟᱜ ᱪᱚᱠᱨᱟᱱᱛᱚ ᱠᱟᱱ ᱛᱟᱠᱚᱣᱟ, ᱡᱮᱢᱚᱱ ᱞᱟᱹᱲᱦᱟᱹᱭ ᱞᱟᱹᱲᱦᱟᱹᱭ ᱛᱮᱜᱮ ᱟᱠᱚᱣᱟᱜ ᱡᱟᱦᱟᱸ ᱡᱚᱱᱚᱥᱚᱝᱠᱷᱟ ᱜᱷᱟᱴᱟᱜ ᱢᱟ᱾ ᱟᱹᱫᱤᱵᱟᱹᱥᱤ ᱜᱮ ᱟᱨ ᱢᱤᱫᱴᱟᱝ ᱟᱹᱫᱤᱵᱟᱹᱥᱤ ᱩᱰᱩᱠᱮ ᱢᱟᱭ, ᱰᱤᱞᱤᱥᱴᱤᱝ ᱞᱟᱹᱜᱤᱫ ᱛᱮ ᱫᱟᱹᱵᱤ ᱩᱰᱩᱠ ᱢᱟᱭ᱾ ᱟᱹᱫᱤᱵᱟᱹᱥᱤ ᱠᱚᱣᱟᱜ ᱵᱚᱦᱚᱜ ᱛᱤᱱᱟᱹᱝ ᱱᱚᱣᱟ ᱥᱚᱨᱠᱟᱨ ᱵᱮᱥ ᱞᱮᱠᱟᱭ ᱵᱟᱲᱟᱭᱟ᱾ ᱥᱚᱨᱠᱟᱨ ᱱᱤᱛᱚᱜ 5G speed ᱛᱮ ᱪᱟᱞᱟᱜ ᱠᱟᱱᱟᱭ, ᱢᱮᱱᱠᱷᱟᱱ ᱟᱹᱫᱤᱵᱟᱹᱥᱤ ᱠᱚ ᱛᱤᱱᱟᱹᱜ ᱥᱯᱤᱰ ᱨᱮ ᱛᱮᱦᱮᱧ ᱢᱮᱱᱟᱜ ᱵᱚᱱᱟ, ᱱᱚᱣᱟ ᱵᱩᱡᱷᱟᱹᱣ ᱞᱟᱹᱜᱤᱫ ᱠᱩᱨᱩᱢᱩᱴᱩᱭ ᱢᱟᱵᱚᱱ᱾ ᱱᱚᱰᱮ ᱤᱧ ᱱᱚᱰᱮ ᱤᱥᱟᱹᱭ ᱥᱟᱯᱳᱨᱴ ᱞᱟᱹᱜᱤᱫ ᱛᱮ ᱵᱟᱹᱧ ᱨᱚᱲᱮᱫᱼᱟ᱾ ᱥᱚᱨᱠᱟᱨ ᱱᱤᱛᱚᱜ ᱥᱚᱝᱵᱤᱫᱷᱟᱱ ᱥᱚᱝᱥᱳᱫᱷᱚᱱ ᱨᱮᱭᱟᱜ ᱵᱷᱩᱛ ᱮ ᱪᱟᱯᱟᱲ ᱠᱟᱣᱫᱮᱭᱟ᱾ ᱱᱚᱣᱟ ᱨᱮ ᱡᱩᱫᱤ ᱥᱚᱯᱷᱚᱞ ᱮᱱᱟᱭ, ᱛᱟᱦᱚᱞᱮ ᱱᱩᱠᱥᱟᱱ ᱫᱚ ᱠᱮᱵᱚᱞ ᱤᱥᱟᱹᱭ ᱟᱹᱫᱤᱵᱟᱹᱥᱤ ᱠᱚᱣᱟᱜ ᱜᱮ ᱦᱩᱭᱩᱜᱼᱟ, ᱥᱟᱱᱟᱢ ᱟᱹᱫᱤᱵᱟᱹᱥᱤ ᱠᱚᱣᱟᱜ ᱦᱚᱸ᱾ ᱚᱱᱟ ᱥᱟᱶᱛᱮ ᱱᱚᱣᱟ ᱥᱟᱫᱷᱟᱨᱚᱱ ᱠᱟᱛᱷᱟ ᱦᱚᱛᱮ ᱛᱮ ᱯᱟᱞᱮ ᱠᱤᱪᱷᱩ ᱡᱟᱱᱠᱟᱨᱤ ᱯᱮ ᱧᱟᱢ ᱠᱮᱜᱼᱟ᱾ ᱟᱥᱚᱜ ᱟᱹᱧ ᱟᱹᱫᱤᱵᱟᱹᱥᱤ ᱠᱚᱣᱟᱜ ᱱᱚᱣᱟ ᱚᱫᱷᱤᱠᱟᱨ ᱵᱟᱧᱪᱟᱣ ᱞᱟᱹᱜᱤᱫ ᱟᱵᱚ ᱡᱚᱛᱚ ᱦᱚᱲ ᱩᱭᱦᱟᱹᱨᱟᱵᱚᱱ᱾ ᱥᱟᱱᱟᱢ ᱠᱚ ᱡᱚᱦᱟᱨ ᱟᱨ ᱡᱚᱭ ᱢᱟᱹᱥᱤ᱾